ᱥᱟᱱᱟᱢ ᱠᱚᱜᱮ ᱛᱮᱦᱮᱧ ᱫᱚ ᱤᱧᱟᱹᱜ ᱤᱭᱩᱴᱩᱵᱽ ᱪᱮᱱᱮᱞ ᱨᱮ ᱥᱟᱹᱜᱩᱱ ᱡᱟᱱᱟᱢ᱾ ᱟᱨ ᱛᱮᱦᱮᱧ ᱫᱚᱵᱚᱱ ᱵᱟᱲᱟᱭᱟ 5 ᱟᱜᱚᱥᱴ ᱫᱤᱥᱚᱢ ᱯᱷᱩᱨᱜᱟᱹᱞ ᱢᱟᱦᱟ᱾ ᱚᱱᱟ ᱯᱷᱩᱨᱜᱟᱹᱞ ᱢᱟᱦᱟ ᱨᱮ ᱛᱮᱦᱮᱧ ᱪᱮᱫ ᱠᱚᱵᱚᱱ ᱧᱮᱞ ᱠᱮᱫᱟ, ᱚᱱᱟ ᱠᱚ ᱱᱟᱦᱟᱜ ᱤᱧ ᱩᱫᱩᱜ ᱟᱯᱮᱭᱟ᱾ ᱛᱮᱦᱮᱧ ᱫᱚ ᱦᱟᱸᱜ ᱞᱮ ᱪᱟᱞᱟᱣ ᱞᱮᱱᱟ ᱠᱚᱢᱯᱤᱭᱩᱴᱟᱨ ᱠᱞᱟᱥ, ᱢᱟᱱᱮ ᱚᱸᱰᱮ ᱦᱟᱸᱜ ᱢᱟᱱᱟᱣ ᱞᱟᱹᱜᱤᱫ ᱞᱮ, ᱛᱚ ᱚᱸᱰᱮ ᱦᱟᱸᱜ ᱞᱮ ᱪᱟᱞᱟᱣ ᱞᱮᱱᱟ᱾ ᱪᱟᱞᱟᱣ ᱠᱟᱛᱮ ᱧᱮᱞᱚᱜ ᱠᱟᱱᱟ ᱡᱮ ᱠᱤᱪᱷᱩ ᱜᱟᱱ ᱜᱤᱫᱽᱨᱟᱹ, ᱢᱟᱱᱮ ᱥᱠᱩᱞ ᱜᱤᱫᱽᱨᱟᱹ ᱚᱱᱠᱟ ᱨᱮᱞᱤᱭᱮᱫ ᱛᱟᱦᱮᱸᱫ ᱠᱚ᱾ ᱚᱱᱟ ᱜᱮ ᱦᱟᱸᱜ ᱛᱮᱦᱮᱧ ᱫᱚ ᱚᱱᱟ ᱜᱮ ᱟᱯᱮ ᱠᱚ ᱛᱟᱞᱟᱨᱤᱧ ᱩᱫᱩᱜ ᱥᱚᱫᱚᱨ ᱞᱟᱹᱜᱤᱫ᱾ ᱚᱱᱠᱟ ᱱᱤᱭᱟᱹ ᱵᱷᱤᱰᱤᱭᱳ ᱤᱧ ᱛᱮᱭᱟᱨ ᱠᱮᱫᱟ ᱛᱮᱦᱮᱧ ᱫᱚ᱾ ᱧᱮᱞ ᱫᱟᱲᱮᱭᱟᱜ ᱠᱟᱱᱟ ᱯᱮ, ᱱᱚᱝᱠᱟ ᱠᱚ ᱨᱮᱞᱤᱭᱮᱫᱟ ᱟᱹᱰᱤ ᱢᱚᱡᱽ᱾ ᱟᱨ ᱞᱮ ᱪᱷᱟᱸᱫᱽ ᱠᱷᱚᱱᱟᱜ ᱟᱞᱮ ᱠᱚᱴᱟᱭᱮᱫ ᱠᱚᱣᱟ ᱠᱚᱢᱯᱤᱭᱩᱴᱟᱨ ᱨᱩᱢ ᱠᱷᱚᱱᱟᱜ᱾ ᱚᱱᱟ ᱥᱟᱶᱛᱮ ᱟᱨᱚ ᱟᱹᱰᱤ ᱜᱟᱱ ᱟᱞᱮ ᱛᱮᱞᱮ ᱢᱟᱱᱟᱣ ᱠᱮᱫ ᱜᱮᱭᱟ᱾ ᱟᱞᱮ ᱫᱚ ᱱᱚᱜᱼᱚᱭ ᱱᱚᱰᱮ ᱞᱮ ᱢᱟᱱᱟᱣ ᱠᱮᱫᱟ᱾ ᱱᱚᱜᱼᱚᱭ ᱤᱭᱟᱹ ᱠᱟᱱ ᱛᱟᱞᱮᱭᱟ ᱱᱚᱰᱮ ᱠᱚᱢᱯᱤᱭᱩᱴᱟᱨ ᱨᱩᱢ᱾ ᱚᱸᱰᱮ ᱟᱹᱰᱤ ᱜᱟᱱ ᱜᱤᱫᱽᱨᱟᱹ ᱠᱚ ᱵᱟᱭᱨᱮ ᱠᱚ ᱩᱰᱩᱠ ᱠᱟᱱᱟ᱾ ᱟᱫᱚ ᱚᱸᱰᱮ ᱠᱷᱚᱱ ᱜᱮ ᱢᱮᱱᱟᱜ ᱞᱮᱭᱟ᱾ ᱠᱟᱹᱴᱤᱡ ᱢᱟᱱᱟᱣ ᱠᱮᱫᱟᱞᱮ ᱦᱟᱸᱜ ᱯᱷᱩᱨᱜᱟᱹᱞ ᱤᱭᱟᱹ, ᱡᱟᱦᱟᱸ ᱪᱤᱨ ᱦᱤᱯᱤᱲ ᱠᱮᱫᱟᱞᱮ᱾ ᱚᱱᱟ ᱠᱚᱨᱮ ᱠᱚᱥᱪᱮᱱ ᱠᱚᱞᱮ ᱛᱮᱭᱟᱨᱮᱫ ᱛᱟᱦᱮᱸᱜᱼᱟ᱾ ᱚᱸᱰᱮ ᱠᱚᱥᱪᱮᱱ ᱠᱚᱞᱮ ᱛᱮᱭᱟᱨᱮᱫ ᱛᱟᱦᱮᱸᱫ᱾ ᱧᱮᱞ ᱫᱟᱲᱮᱭᱟᱜ ᱠᱟᱱᱟ ᱠᱚᱢᱯᱤᱭᱩᱴᱟᱨ, ᱩᱱᱠᱤᱱ ᱜᱤᱫᱽᱨᱟᱹ ᱠᱚ ᱦᱟᱱᱛᱮ ᱱᱟᱛᱮᱜ ᱠᱟᱱᱟ ᱠᱚ᱾ ᱟᱨ ᱢᱤᱫᱴᱮᱱ ᱫᱤᱫᱤ ᱦᱚᱲ ᱦᱮᱡ ᱠᱟᱱᱟᱭ, ᱟᱹᱞᱤᱧ ᱜᱮᱞᱤᱧ ᱪᱟᱞᱟᱣ ᱠᱟᱱᱟ ᱥᱟᱱᱛᱟᱲ ᱜᱤᱫᱽᱨᱟᱹ ᱫᱚ ᱱᱚᱛᱮ ᱠᱷᱚᱱᱟᱜ ᱫᱚ᱾ ᱟᱨ ᱠᱚᱢᱯᱤᱭᱩᱴᱟᱨ ᱠᱚ, ᱯᱟᱝᱠᱷᱟ, ᱦᱮᱸ, ᱥᱤᱥᱤ ᱠᱮᱢᱮᱨᱟ ᱠᱚ ᱢᱮᱱᱟᱜ ᱟᱠᱟᱫᱟ᱾ ᱚᱱᱟ ᱥᱟᱶᱛᱮ ᱱᱚᱜᱼᱚᱭ ᱤᱭᱟᱹ ᱠᱚ᱾ ᱟᱨ ᱩᱱᱤ ᱫᱤᱫᱤ ᱫᱚ ᱟᱹᱰᱤ ᱡᱳᱨ ᱜᱮ ᱞᱟᱡᱟᱜ ᱠᱟᱱᱟᱭ᱾ ᱛᱚ ᱱᱚᱜᱼᱚᱭ ᱦᱤᱯᱤᱲ ᱠᱟᱫᱟᱞᱮ ᱚᱱᱮ ᱪᱤᱨ ᱫᱚ, ᱫᱤᱥᱚᱢ ᱪᱤᱨ᱾ ᱟᱨ ᱵᱟᱯᱮ ᱧᱮᱞ ᱫᱟᱲᱮᱭᱟᱜ ᱠᱟᱱᱟ, ᱱᱚᱝᱠᱟᱱ ᱛᱟᱞᱮᱭᱟ᱾ ᱟᱨ ᱱᱚᱜᱼᱚᱭ ᱦᱮᱡ ᱦᱮᱡ ᱛᱮ ᱟᱨ ᱚᱸᱰᱮ ᱠᱷᱚᱱᱟᱜ ᱨᱩᱣᱟᱹᱲ ᱚᱠᱛᱚ ᱠᱟᱹᱴᱤᱡ ᱯᱷᱩᱴᱮᱡᱽ, ᱚᱸᱰᱮ ᱦᱚᱸ ᱟᱹᱰᱤ ᱢᱚᱡᱽ ᱠᱚ ᱢᱟᱱᱟᱣ ᱮᱫᱟ᱾ ᱚᱸᱰᱮ ᱥᱴᱮᱪᱩ ᱢᱮᱱᱟᱜ ᱟᱠᱟᱫᱟ, ᱚᱱᱟ ᱥᱴᱮᱪᱩ ᱨᱮ ᱟᱪᱪᱷᱟ, NSS ᱨᱮᱱ ᱜᱤᱫᱽᱨᱟᱹ ᱠᱚ, ᱚᱱᱟ ᱦᱟᱸᱜ ᱠᱚ, NSS ᱫᱚ ᱵᱟᱝ ᱠᱟᱱᱟ ᱠᱚ, NCC ᱨᱮ ᱩᱱᱠᱩ ᱤᱭᱟᱹ ᱜᱤᱫᱽᱨᱟᱹ ᱠᱚ᱾ ᱟᱨ ᱵᱟᱥ ᱨᱮ ᱨᱩᱣᱟᱹᱲ ᱚᱠᱛᱚ ᱱᱚᱣᱟ ᱫᱚ ᱦᱩᱭᱩᱜ ᱠᱟᱱᱟ᱾ ᱟᱨ ᱛᱟᱦᱞᱮ ᱠᱚᱞᱮᱡᱽ ᱨᱮ ᱪᱟᱞᱟᱣ ᱠᱟᱛᱮ ᱱᱟᱥᱮᱱᱟᱜ ᱠᱟᱹᱴᱤᱡ ᱚᱱᱛᱮ ᱠᱚ ᱠᱟᱹᱴᱤᱡ ᱴᱷᱤᱠ ᱜᱮᱭᱟ᱾ ᱚᱱᱟ ᱠᱷᱚᱱᱟᱜ ᱜᱮ ᱫᱤᱫᱤ ᱛᱟᱠᱚ ᱠᱟᱱᱟ ᱠᱚ ᱩᱱᱠᱩ ᱫᱚ᱾ ᱚᱱᱟ ᱛᱟᱲᱟᱢ ᱠᱟᱫᱟ ᱠᱚ᱾ ᱴᱷᱤᱠ ᱜᱮᱭᱟ᱾ ᱵᱟᱝ, ᱱᱚᱣᱟ ᱢᱤᱫᱴᱮᱱ ᱵᱷᱟᱜᱮ ᱠᱟᱹᱢᱤ ᱨᱮᱫᱚ ᱫᱚᱨᱠᱟᱨᱟ᱾ NSS ᱨᱮ ᱢᱤᱫᱴᱮᱱ ᱟᱞᱮ ᱞᱮ ᱪᱟᱞᱟᱜ ᱠᱟᱱᱟ ᱛᱮᱦᱮᱧ᱾ ᱜᱟᱛᱮ ᱜᱮ ᱨᱚᱲ ᱠᱮᱫᱟ᱾ ᱛᱟᱨᱯᱚᱨᱮ ᱚᱱᱟ ᱠᱚ ᱦᱟᱹᱴᱤᱧ ᱞᱮᱭᱟ ᱠᱚ, ᱚᱸᱰᱮ ᱠᱚ ᱦᱟᱹᱴᱤᱧᱮᱫ ᱞᱮᱭᱟ᱾ ᱛᱚ ᱟᱞᱮ ᱮᱥᱟᱭᱤᱱᱢᱮᱱᱴ ᱠᱚ ᱩᱫᱩᱜ ᱠᱟᱱᱟ᱾ ᱚᱸᱰᱮ ᱜᱚᱢᱠᱮ ᱛᱤᱸᱜᱩ ᱟᱠᱟᱱᱟ᱾ ᱥᱟᱶᱛᱮ ᱥᱤᱛᱩᱝ ᱦᱚᱸ ᱥᱤᱛᱩᱝ ᱠᱟᱱᱟ ᱟᱹᱰᱤ ᱡᱳᱨ᱾ ᱪᱷᱟᱛᱟ ᱟᱞᱮ ᱦᱚᱸᱞᱮ ᱪᱷᱟᱛᱟ ᱟᱠᱟᱱᱟ᱾ ᱫᱟᱨᱮ ᱠᱚᱞᱮ ᱥᱟᱵ ᱟᱠᱟᱫᱟ᱾ ᱚᱸᱰᱮ ᱦᱚᱸ ᱠᱤᱪᱷᱩ ᱜᱨᱩᱯ ᱠᱚ ᱵᱚᱞᱚᱭᱮᱱᱟ ᱚᱸᱰᱮ᱾ ᱵᱩᱡᱷᱟᱹᱣᱮᱫ ᱠᱚᱣᱟ ᱠᱚ, ᱥᱚᱪᱮᱛᱚᱱᱚᱛᱟ ᱡᱟᱦᱟᱸ ᱞᱮᱠᱟ ᱛᱟᱲᱟᱢ ᱠᱚ, ᱯᱩᱛᱷᱤ ᱠᱚ ᱥᱮ ᱚᱱᱟ ᱛᱮ ᱟᱨᱚ ᱫᱟᱨᱮ ᱠᱚ ᱨᱚᱦᱚᱭ᱾ 5 ᱟᱜᱚᱥᱴ ᱠᱟᱱᱟ ᱛᱚ, ᱱᱚᱜᱼᱚᱭ ᱤᱧ ᱫᱟᱨᱮ ᱥᱟᱵ ᱠᱟᱛᱮ ᱤᱧ ᱟᱹᱪᱩᱨ ᱵᱟᱲᱟᱜ ᱠᱟᱱᱟ᱾ ᱜᱟᱛᱮ ᱠᱚ, ᱱᱚᱜᱼᱚᱭ ᱟᱯᱮ ᱧᱮᱞ ᱠᱮᱫᱟ ᱪᱮᱫᱟᱜ ᱦᱚᱸ ᱛᱮᱦᱮᱧ ᱫᱚ ᱱᱚᱝᱠᱟᱱ ᱫᱟᱨᱮ ᱪᱮᱫᱟᱜ ᱵᱟᱹᱧ ᱤᱫᱤᱭᱟ? ᱱᱚᱝᱠᱟᱱ ᱵᱷᱟᱜᱮ ᱫᱤᱱ ᱨᱮ ᱡᱮ ᱱᱚᱝᱠᱟᱱ ᱡᱤᱱᱤᱥ ᱫᱚ ᱩᱫᱩᱜ ᱥᱚᱫᱚᱨ ᱫᱚᱨᱠᱟᱨᱟ᱾ ᱚᱱᱟ ᱤᱭᱟᱹᱛᱮ ᱦᱟᱸᱜ ᱛᱮᱦᱮᱧ ᱫᱚ ᱵᱞᱚᱜ ᱴᱟᱭᱤᱯ ᱵᱷᱤᱰᱤᱭᱳ ᱠᱚᱨᱟᱣ ᱠᱟᱫᱟ᱾ ᱢᱤᱫᱴᱮᱡ ᱜᱟᱛᱮ ᱜᱤᱫᱽᱨᱟᱹ ᱚᱸᱰᱮ ᱯᱚᱛᱟᱠᱟ ᱩᱛᱛᱳᱞᱚᱱ ᱧᱮᱞ ᱠᱮᱫ ᱠᱷᱟᱱ ᱚᱸᱰᱮ ᱤᱭᱟᱹ ᱠᱮᱫᱟ, ᱟᱹᱰᱤ ᱢᱚᱡᱽ ᱨᱟᱹᱥᱠᱟᱹ ᱟᱹᱭᱠᱟᱹᱣ ᱮᱱᱟ᱾ ᱛᱟᱨᱯᱚᱨᱮ ᱞᱮ ᱛᱟᱲᱟᱢ ᱠᱟᱫᱟ, ᱟᱹᱰᱤ ᱥᱟᱺᱜᱤᱧ ᱞᱮ ᱛᱟᱲᱟᱢ ᱠᱟᱫᱟ᱾ ᱱᱚᱸᱰᱮ ᱟᱹᱛᱩ ᱞᱮ ᱵᱚᱞᱚᱭᱮᱱᱟ, ᱟᱹᱛᱩ ᱞᱮ ᱤᱫᱤ ᱠᱮᱫᱟ᱾ ᱧᱮᱞ ᱫᱟᱲᱮᱭᱟᱜ ᱠᱟᱱᱟ ᱯᱮ, ᱫᱟᱨᱮ ᱥᱟᱵ ᱠᱟᱛᱮ ᱞᱮ ᱵᱚᱞᱚᱱᱟ, ᱠᱩᱞᱤ ᱠᱚᱣᱟᱞᱮ ᱦᱟᱸᱜ᱾ ᱵᱚᱞᱚᱭᱮᱱᱟᱞᱮ ᱡᱚᱛᱚ ᱦᱚᱲ, ᱵᱚᱞᱚ ᱛᱮ ᱵᱚᱞᱚᱭᱮᱱᱟ, ᱚᱠᱚᱭ ᱦᱚᱸ ᱚᱲᱟᱜ ᱨᱮ ᱵᱟᱝᱞᱮ ᱧᱟᱢ ᱞᱮᱫ ᱠᱚᱣᱟ᱾ ᱛᱚ ᱦᱟᱸᱜ ᱞᱮ ᱦᱚᱦᱚ ᱟᱠᱚ ᱠᱟᱱᱟ᱾ ᱟᱫᱚ ᱱᱤᱛᱚᱜ ᱢᱤᱫ ᱦᱚᱲ ᱱᱚᱜᱼᱚᱭ ᱞᱤᱧ ᱵᱩᱡᱷᱟᱹᱣᱮ ᱠᱟᱱᱟ᱾ ᱱᱚᱣᱟ ᱟᱨ ᱞᱤᱧ ᱮᱢᱟᱫᱮᱭᱟ, ᱢᱤᱫᱴᱮᱱ ᱫᱟᱨᱮ ᱞᱤᱧ ᱮᱢᱟᱫᱮᱭᱟ ᱡᱮ ᱨᱚᱦᱚᱭ ᱯᱮ ᱠᱚ, ᱪᱮᱫ ᱞᱮᱠᱟ ᱥᱚᱪᱮᱛᱚᱱᱚᱛᱟ ᱵᱷᱟᱵᱛᱮ ᱟᱨᱠᱤ᱾ ᱢᱤᱫᱴᱮᱱ ᱟᱭᱳ ᱢᱤᱫᱴᱮᱱ ᱞᱤᱧ ᱧᱟᱢ ᱠᱮᱫᱮᱭᱟ, ᱢᱤᱥᱛᱨᱤ ᱜᱤᱫᱽᱨᱟᱹ, ᱩᱱᱤ ᱞᱤᱰᱟᱨ ᱛᱟᱦᱮᱸ ᱠᱟᱱᱟ᱾ ᱟᱹᱰᱤ ᱢᱚᱡᱽ ᱜᱤᱫᱽᱨᱟᱹ ᱠᱚ, ᱟᱹᱰᱤ ᱜᱤᱫᱽᱨᱟᱹ ᱠᱩᱥᱤᱭᱟᱠᱟᱫ ᱞᱤᱧ ᱧᱮᱞ ᱠᱟᱱᱟ ᱠᱚ ᱪᱮᱫ ᱵᱷᱟᱵᱛᱮ ᱦᱩᱭᱩᱜ ᱠᱟᱱᱟ᱾ ᱚᱱᱟ ᱥᱚᱢᱚᱭ ᱤᱧ ᱵᱩᱡᱷᱟᱹᱣᱮ ᱠᱟᱹᱱᱟᱹᱧ, ᱠᱟᱹᱱᱟᱹᱧ ᱚᱸᱰᱮ᱾ ᱟᱨ ᱵᱩᱡᱷᱟᱹᱣ ᱵᱟᱲᱟ ᱦᱩᱭᱩᱜ ᱠᱟᱱᱟ ᱡᱮ ᱪᱮᱫ ᱞᱮᱠᱟ ᱪᱮᱫ ᱵᱟᱝ ᱥᱚᱪᱟᱨ ᱠᱚ ᱢᱮᱱᱟᱜ ᱛᱟᱯᱮᱭᱟ ᱥᱮ ᱵᱟᱝ, ᱞᱩᱛᱩᱨ ᱠᱚ ᱢᱚᱥᱟᱨᱤ ᱴᱟᱸᱜᱟᱣ ᱠᱟᱛᱮ ᱯᱮ ᱡᱟᱹᱯᱤᱫᱟ ᱥᱮ ᱵᱟᱝ, ᱚᱱᱟ ᱠᱚ ᱵᱟᱠᱷᱨᱟ ᱛᱮ ᱠᱩᱞᱤ ᱵᱟᱲᱟ ᱞᱟᱹᱭ ᱦᱩᱭ ᱮᱱᱟ᱾ ᱛᱚ ᱱᱚᱸᱰᱮ ᱫᱚ ᱦᱟᱸᱜ ᱟᱞᱮᱭᱟᱜ ᱠᱚᱞᱮᱡᱽ, ᱱᱚᱸᱰᱮ ᱫᱚ ᱟᱞᱮ ᱞᱮ ᱪᱤᱨ ᱞᱮ ᱦᱤᱯᱤᱲ ᱠᱟᱫᱟ᱾ ᱟᱨ ᱱᱚᱣᱟ ᱫᱚ ᱦᱩᱭᱩᱜ ᱠᱟᱱᱟ ᱟᱞᱮ ᱡᱟᱦᱟᱸ NSS group ᱢᱮᱱᱟᱜ ᱟᱠᱟᱫᱟ, NSS volunteer, ᱚᱱᱟ ᱨᱮᱱ ᱟᱞᱮ ᱞᱮ ᱪᱟᱞᱟᱣ ᱞᱮᱱᱟ ᱫᱤᱥᱚᱢ ᱥᱟᱨᱵᱷᱮ ᱞᱮ ᱪᱟᱞᱟᱣ ᱞᱮᱱᱟ, ᱟᱛᱳ ᱥᱟᱨᱵᱷᱮ᱾ ᱟᱨ ᱚᱱᱟ ᱯᱳᱥᱴᱟᱨ ᱫᱚ ᱟᱞᱮᱭᱟᱜ ᱜᱮ ᱟᱹᱰᱤ ᱡᱳᱨ ᱠᱚ ᱠᱩᱥᱤ ᱠᱟᱜ ᱛᱮ ᱚᱱᱟ ᱜᱮ ᱯᱳᱥᱴᱟᱨ ᱠᱚ ᱛᱮᱭᱟᱨ ᱠᱟᱜ ᱞᱮᱭᱟ᱾ ᱟᱨ ᱱᱚᱸᱰᱮ ᱫᱚ ᱯᱮ ᱧᱮᱞ ᱮᱫᱟ ᱜᱚᱢᱠᱮ ᱠᱚ ᱦᱟᱸᱜ ᱫᱟᱨᱮ ᱡᱟᱦᱟᱸ ᱠᱚ ᱟᱹᱜᱩ ᱞᱮᱫᱟ, ᱚᱱᱟ ᱠᱚ NSS group ᱨᱮᱱ ᱠᱚ ᱦᱟᱛᱟᱣ ᱫᱟᱠᱚ᱾ ᱟᱨ ᱟᱹᱰᱤ ᱡᱳᱨ ᱠᱚ ᱱᱚᱰᱮ ᱠᱚ ᱠᱟᱹᱴᱤᱡ ᱠᱚ ᱤᱭᱟᱹ ᱠᱚ ᱦᱤᱡᱩᱜ ᱠᱟᱱᱟ ᱡᱮ ᱤᱧ ᱫᱚ ᱱᱚᱰᱮ ᱤᱧ ᱛᱟᱦᱮᱱᱟ᱾ ᱟᱹᱰᱤ ᱟᱹᱛᱩ ᱠᱚᱨᱮᱱ ᱦᱚᱸ ᱠᱤᱪᱷᱩ ᱠᱚ ᱦᱮᱡ ᱟᱠᱟᱱᱟ᱾ ᱚᱱᱟ ᱫᱟᱨᱮ ᱞᱟᱹᱭ ᱦᱩᱭᱩᱜ ᱠᱟᱱᱟ᱾ ᱟᱨ ᱛᱟᱲᱟᱢ ᱛᱮ ᱦᱩᱭᱩᱜ ᱠᱟᱱᱟ ᱠᱮᱱᱴᱤᱱ ᱥᱮᱫ᱾ ᱜᱟᱛᱮ ᱜᱤᱫᱽᱨᱟᱹ ᱢᱤᱫᱴᱮᱱ ᱤᱭᱟᱹ ᱥᱟᱵ ᱠᱟᱫᱟᱭ, ᱨᱟᱥᱛᱟ ᱨᱮ ᱠᱮᱱᱴᱤᱱ ᱦᱮᱡ ᱦᱩᱭ ᱮᱱᱟ᱾ ᱠᱮᱱᱴᱤᱱ ᱨᱮ ᱫᱚᱢᱮ ᱠᱚ ᱞᱟᱹᱭᱤᱱ ᱠᱟᱫᱟ᱾ ᱟᱨ ᱱᱚᱣᱟ ᱠᱮᱱᱴᱤᱱ ᱨᱮ ᱫᱚ ᱟᱹᱰᱤ ᱜᱟᱱ ᱜᱤᱫᱽᱨᱟᱹ ᱠᱚ ᱡᱚᱛᱚ ᱠᱚ ᱦᱟᱛᱟᱣᱟ, ᱟᱫᱚ ᱤᱧ ᱦᱟᱸᱜ ᱞᱟᱥᱴ ᱠᱟᱹᱱᱟᱹᱧ᱾ ᱟᱹᱰᱤ ᱜᱟᱱ ᱠᱚ ᱦᱟᱛᱟᱣ ᱠᱟᱫᱟ ᱜᱟᱛᱮ ᱜᱤᱫᱽᱨᱟᱹ ᱠᱚ᱾ ᱦᱟᱛᱟᱣ ᱯᱚᱨᱮ ᱧᱮᱞ ᱫᱟᱠᱚ ᱴᱳᱠᱮᱱ ᱠᱚ ᱮᱢ ᱦᱩᱭᱩᱜ ᱠᱟᱱᱟ, ᱢᱤᱫᱴᱮᱱ ᱴᱳᱠᱮᱱ ᱠᱚ ᱮᱢᱟᱫ ᱞᱮ ᱛᱟᱦᱮᱸᱫ ᱛᱚ, ᱡᱚᱢ ᱠᱚ ᱮᱢᱚᱜᱼᱟ ᱢᱮᱱᱛᱮ ᱚᱱᱟ ᱴᱤᱯᱷᱤᱱ ᱞᱟᱹᱜᱤᱫ, ᱚᱱᱟᱛᱮ ᱴᱳᱠᱮᱱ ᱢᱤᱫᱴᱮᱱ ᱠᱚ ᱮᱢ ᱠᱟᱜ ᱞᱮᱭᱟ ᱴᱳᱠᱮᱱ᱾ ᱟᱫᱚ ᱦᱟᱸᱜ ᱚᱱᱟ ᱴᱳᱠᱮᱱ ᱜᱮ ᱛᱚ ᱴᱚᱯᱤ ᱢᱟ ᱤᱧ ᱴᱷᱮᱡ ᱢᱮᱱᱟᱜ ᱟᱠᱟᱫ ᱜᱮ, ᱟᱫᱚ ᱚᱱᱟᱜᱤᱧ ᱴᱷᱟᱯᱴᱟᱭᱮᱫᱟ, ᱢᱮᱥᱤᱱ ᱴᱚᱯᱤ ᱵᱟᱝ ᱴᱷᱤᱠ ᱟᱨ ᱵᱟᱠᱚ ᱚᱱᱟᱛᱮ ᱚᱸᱰᱮ ᱯᱮ ᱧᱮᱞ ᱫᱟᱲᱮᱭᱟᱜᱼᱟ᱾ ᱟᱫᱚ ᱞᱟᱥᱠᱟᱨᱤᱧ ᱪᱟᱞᱟᱣᱱᱟ ᱚᱸᱰᱮ, ᱩᱱᱠᱩ ᱥᱟᱶ ᱤᱧ ᱞᱟᱭᱤᱱ ᱞᱟᱜᱼᱟ ᱤᱧ ᱦᱚᱸ᱾ ᱡᱚᱛᱚ ᱦᱚᱲᱟᱜ ᱴᱳᱠᱮᱱ ᱠᱚ ᱦᱟᱛᱟᱣ ᱮᱫᱟ, ᱛᱚᱵᱮ ᱠᱚ ᱮᱢᱟ ᱠᱚ ᱠᱟᱱᱟ᱾ ᱮᱢᱟ ᱠᱚ ᱠᱟᱱᱟ᱾ ᱚᱸᱰᱮ ᱠᱚ ᱨᱟᱱᱱᱟᱭ ᱫᱟᱠᱚ᱾ ᱩᱱᱠᱩ ᱠᱩᱲᱤ ᱜᱤᱫᱽᱨᱟᱹ ᱠᱚ ᱦᱤᱡᱩᱜ ᱠᱟᱱᱟ ᱟᱨᱚ᱾ ᱚᱸᱰᱮ ᱟᱞᱮ ᱜᱟᱛᱮ ᱠᱚ ᱢᱮᱱᱟᱜ ᱟᱠᱟᱫ ᱠᱚᱣᱟ, ᱩᱱᱠᱩ ᱚᱠᱚᱭ ᱠᱚᱫᱚ ᱦᱟᱛᱟᱣ ᱠᱟᱫᱟ ᱠᱚ, ᱤᱧ ᱫᱚ ᱟᱹᱣᱨᱤᱧ ᱦᱟᱛᱟᱣᱟ᱾ ᱟᱫᱚᱧ ᱠᱩᱞᱤᱭᱮᱫ ᱠᱚᱣᱟ ᱪᱮᱫ ᱪᱮᱫ ᱢᱮᱱᱟᱜ ᱟᱠᱟᱫᱟ᱾ ᱟᱫᱚ ᱩᱱᱠᱩ ᱵᱟᱨᱭᱟ ᱜᱟᱛᱮ ᱢᱮᱱᱟᱜ ᱠᱤᱱᱟ, ᱟᱹᱰᱤ ᱡᱳᱨ ᱠᱤᱱ ᱠᱟᱹᱭᱡᱟᱹ ᱜᱚᱫ, ᱟᱹᱰᱤ ᱡᱳᱨ ᱠᱤᱱ ᱠᱟᱹᱭᱡᱟᱹᱜ ᱜᱮᱭᱟ ᱩᱱᱠᱤᱱ ᱫᱚ ᱦᱟᱸᱜ᱾ ᱟᱫᱚ ᱱᱚᱜᱼᱚᱭ ᱯᱮ ᱧᱮᱞ ᱮᱫᱟ, ᱞᱟᱥᱠᱟᱨᱤᱧ ᱪᱟᱞᱟᱣᱱᱟ, ᱴᱳᱠᱮᱱᱤᱧ ᱮᱢ ᱠᱮᱫᱟ᱾ ᱚᱠᱚᱭ ᱮᱢᱟ ᱫᱤᱧᱟ ᱢᱤᱫᱴᱮᱱ᱾ ᱪᱟᱞᱟᱣᱱᱟᱹᱧ ᱚᱸᱰᱮ, ᱵᱮᱧᱪ ᱨᱮᱧ ᱧᱮᱞ ᱮᱫᱟ ᱪᱮᱫ ᱪᱮᱫ ᱢᱮᱱᱟᱜ ᱟᱠᱟᱫᱟ, ᱚᱱᱟ ᱠᱚ ᱟᱯᱮ ᱠᱚᱧ ᱩᱫᱩᱜ ᱟᱯᱮᱭᱟ᱾ ᱟᱨ ᱟᱫᱚᱧ ᱳᱯᱮᱱᱟ ᱦᱟᱸᱜ, ᱪᱮᱫ ᱢᱮᱱᱟᱜ ᱟᱠᱟᱫᱟ ᱩᱫᱩᱜ ᱟᱯᱮᱭᱟᱹᱧ᱾ ᱚᱱᱟ ᱫᱚ ᱢᱤᱫ ᱢᱮᱱᱟᱜ ᱟᱠᱟᱫᱟ, ᱪᱮᱫ ᱪᱚ ᱯᱮᱠᱮᱴ ᱨᱮ ᱢᱮᱱᱟᱜ ᱟᱠᱟᱫᱟ, ᱡᱷᱩᱨᱤ ᱵᱷᱟᱡᱟ ᱞᱮᱠᱟᱱᱟᱜ, ᱟᱨ ᱱᱚᱣᱟ ᱯᱮᱠᱮᱴ ᱨᱮ ᱠᱮᱠ ᱠᱚ ᱮᱢᱟᱱ ᱛᱮᱢᱟᱱ᱾ ᱟᱨ ᱱᱚᱣᱟ ᱫᱚ ᱦᱩᱭᱩᱜ ᱠᱟᱱᱟ ᱦᱚᱞᱨᱩᱢ ᱨᱮᱱᱟᱜ ᱯᱷᱩᱴᱮᱡᱽ, ᱡᱟᱦᱟᱸ ᱦᱚᱞᱨᱩᱢ ᱨᱮ ᱦᱩᱭᱱᱟ᱾ ᱥᱮᱨᱮᱧ ᱛᱮ ᱠᱩᱲᱤ ᱜᱤᱫᱽᱨᱟᱹ ᱟᱹᱰᱤ ᱢᱚᱡᱽ ᱮ ᱥᱮᱨᱮᱧ ᱠᱮᱫᱟ, ᱛᱚᱵᱞᱟ ᱵᱟᱡᱟᱣ ᱫᱟᱠᱚ᱾ ᱚᱱᱟ ᱥᱟᱶᱛᱮ ᱟᱨᱚ ᱟᱫᱚ ᱚᱱᱟ ᱠᱚ ᱪᱟᱵᱟ ᱯᱚᱨᱮ ᱟᱫᱚ ᱚᱲᱟᱜ ᱞᱮ ᱨᱩᱣᱟᱹᱲ ᱠᱟᱱ ᱛᱟᱦᱮᱸᱫ᱾ ᱩᱱ ᱚᱠᱛᱚ ᱵᱟᱥ ᱨᱮ ᱟᱨᱠᱤ ᱟᱹᱰᱤ ᱡᱳᱨ ᱦᱤᱞᱟᱹᱜ ᱠᱟᱱᱟ᱾ ᱩᱱ ᱚᱠᱛᱚ ᱨᱮ ᱦᱩᱭᱩᱜ ᱠᱟᱱᱟ ᱱᱚᱰᱮ ᱜᱮ ᱵᱷᱞᱚᱜ ᱫᱚ ᱢᱟᱱᱮ ᱪᱟᱵᱟ ᱦᱩᱭᱩᱜᱼᱟ ᱛᱚ, ᱦᱟᱹᱯᱤᱫ ᱦᱩᱭᱩᱜᱼᱟ᱾ ᱱᱤᱭᱟᱹ ᱛᱮ ᱢᱤᱫ ᱵᱷᱞᱚᱜ ᱴᱟᱭᱤᱯ ᱠᱚᱨᱟᱣ ᱦᱩᱭᱱᱟ᱾ ᱟᱨ ᱦᱟᱹᱯᱤᱫ ᱫᱚ ᱱᱚᱜᱼᱚᱭ ᱯᱮ ᱧᱮᱞ ᱮᱫᱟ, ᱧᱮᱞᱚᱜ ᱠᱟᱱᱟ ᱵᱮᱡᱽ ᱠᱟᱱ ᱛᱟᱞᱮᱭᱟ, ᱢᱟᱱᱮ ᱤᱭᱟᱹ ᱟᱨᱠᱤ, ᱟᱭᱰᱮᱱᱴᱤᱴᱤ ᱠᱟᱨᱰ᱾ ᱱᱚᱜᱼᱚᱭ ᱜᱟᱛᱮ ᱜᱤᱫᱽᱨᱟᱹ ᱢᱤᱫᱴᱮᱱ ᱱᱩᱭ ᱟᱹᱰᱤ ᱜᱚᱥᱚ ᱠᱟᱱ ᱛᱟᱞᱮᱭᱟᱭ, ᱧᱮᱞ ᱠᱟᱱᱟ ᱯᱮ᱾ ᱜᱟᱛᱮ ᱜᱤᱫᱽᱨᱟᱹ ᱜᱮ ᱠᱟᱱᱟ, ᱩᱱᱤ ᱦᱚᱸ ᱥᱟᱱᱛᱟᱲᱤ ᱥᱴᱨᱚᱝ ᱜᱮ ᱧᱮᱞᱚᱜ ᱠᱟᱱᱟ᱾ ᱢᱩᱪᱟᱹᱫ ᱨᱮ ᱥᱟᱱᱟᱢ ᱠᱚ ᱡᱚᱦᱟᱨ ᱟᱨ like, comment, share and subscribe ᱫᱚ ᱟᱞᱚᱵᱚᱱ ᱦᱤᱲᱤᱧ ᱢᱟ᱾